ᱦᱮᱞᱳ ᱜᱟᱛᱮ ᱠᱚ, ᱡᱚᱦᱟᱨ ᱜᱮ᱾ ᱤᱧ ᱜᱮ ᱢᱚᱱᱳᱡᱽ ᱦᱟᱸᱥᱫᱟ ᱟᱨ ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱵᱞᱚᱜᱥ ᱭᱩᱴᱩᱵᱽ ᱪᱮᱱᱮᱞ ᱨᱮ᱾ ᱛᱮ ᱜᱟᱛᱮ ᱠᱚ, ᱛᱮᱦᱮᱧ ᱫᱚ ᱤᱧ ᱨᱮᱱ ᱢᱤᱫᱴᱮᱡ ᱜᱟᱛᱮ ᱠᱚᱲᱟ, ᱭᱟᱱᱤ ᱢᱤᱫᱴᱮᱡ ᱵᱚᱱᱫᱷᱩᱭ ᱯᱷᱳᱱ ᱠᱟᱜᱼᱟ ᱟᱨ ᱞᱟᱭᱤᱱ ᱨᱮᱜᱮ ᱢᱮᱱᱟᱭᱟ ᱟᱨ ᱩᱱᱤ ᱥᱟᱞᱟᱜ ᱜᱤᱧ ᱜᱚᱞᱯᱚᱭ ᱞᱟᱹᱜᱤᱫ᱾ ᱡᱟᱦᱟᱱᱟᱜ ᱠᱟᱛᱷᱟ ᱜᱮᱞᱤᱧ ᱜᱚᱞᱯᱚᱭᱟ, ᱟᱯᱮ ᱱᱚᱣᱟ ᱵᱷᱤᱰᱤᱭᱳ ᱛᱟᱞᱟ ᱨᱮᱯᱮ ᱵᱟᱰᱟᱭ ᱧᱟᱢᱟ ᱥᱮᱯᱮ ᱵᱩᱡᱽ ᱧᱟᱢᱟ᱾ ᱛᱚ ᱩᱱᱤ ᱫᱚ ᱱᱚᱣᱟ ᱞᱟᱭᱤᱱ ᱨᱮᱜᱮ ᱢᱮᱱᱟᱭᱟ ᱟᱨ ᱱᱩᱭ ᱫᱚ ᱯᱷᱳᱱ ᱠᱚᱞᱤᱝ ᱞᱟᱭᱤᱱ ᱨᱮᱜᱮ᱾ ᱛᱚ ᱪᱮᱫ ᱞᱤᱧ ᱠᱟᱛᱷᱟᱭᱮᱫᱟ, ᱟᱹᱞᱤᱧ ᱞᱤᱧ ᱜᱟᱞᱢᱟᱨᱟᱣᱟ᱾ ᱛᱚ ᱡᱚᱦᱟᱨ ᱜᱮ ᱵᱚᱭᱦᱟ᱾ ᱦᱮᱸ, ᱡᱚᱦᱟᱨ ᱜᱮ᱾ ᱦᱮᱸ, ᱛᱚ ᱞᱟᱹᱭ ᱛᱟᱞᱟᱝ ᱢᱮ, ᱪᱮᱫ ᱞᱮᱠᱟ ᱢᱮᱱᱟᱢ ᱛᱟᱞᱟᱝᱟ? ᱤᱧ ᱫᱚ ᱱᱟᱯᱟᱭ ᱜᱤᱭᱟᱹᱧ, ᱟᱢ ᱜᱮ ᱪᱮᱫ ᱞᱮᱠᱟ ᱢᱮᱱᱟᱢᱟ? ᱟᱪᱪᱷᱟ, ᱤᱧ ᱦᱚᱸ ᱟᱹᱰᱤ ᱱᱟᱯᱟᱭ ᱜᱤᱭᱟᱹᱧ, ᱟᱹᱰᱤ ᱵᱮᱥᱴ ᱜᱤᱭᱟᱹᱧ᱾ ᱪᱚᱞᱚ ᱛᱚ, ᱟᱹᱰᱤ ᱢᱚᱡᱽ ᱜᱮ ᱮᱠᱫᱚᱢ᱾ ᱦᱮᱸ, ᱟᱨ ᱛᱚ ᱞᱟᱹᱭ ᱛᱟᱞᱟᱝ ᱢᱮ ᱛᱚᱵᱮ, ᱪᱮᱫ ᱠᱚ ᱠᱷᱚᱵᱚᱨ? ᱠᱷᱚᱵᱚᱨ ᱠᱚᱫᱚ ᱥᱟᱱᱟᱢ ᱱᱟᱯᱟᱭ ᱵᱟᱲᱟ ᱜᱮᱭᱟ, ᱥᱟᱱᱟᱢ ᱴᱷᱤᱠ ᱜᱮᱭᱟ ᱮᱠᱫᱚᱢ᱾ ᱟᱹᱰᱤ ᱢᱚᱡᱽ ᱜᱮ ᱵᱚᱞᱮ᱾ ᱟᱪᱪᱷᱟ, ᱟᱪᱪᱷᱟ᱾ ᱛᱚ ᱢᱟ ᱟᱨ ᱞᱟᱹᱭ ᱛᱟᱞᱟᱝ ᱢᱮ, ᱪᱮᱫ ᱠᱚ ᱵᱟᱰᱟᱭ ᱥᱟᱱᱟᱭᱮᱫ ᱢᱮ ᱛᱟᱞᱟᱝᱟ, ᱡᱟᱦᱟᱱᱟᱜ ᱠᱤᱪᱷᱩ? ᱟᱨ ᱟᱞᱟᱝᱟᱜ ᱜᱚᱞᱯᱚ ᱛᱟᱞᱟᱛᱮ ᱡᱮᱢᱚᱱ ᱦᱚᱲ ᱠᱚ ᱡᱟᱦᱟᱱᱟᱜ ᱜᱮᱠᱚ ᱢᱳᱴᱤᱵᱷᱮᱴ ᱠᱚ ᱵᱩᱡᱷᱟᱹᱣ ᱢᱟ᱾ ᱛᱚ ᱠᱷᱟᱥ ᱠᱷᱚᱵᱚᱨ ᱭᱟ ᱯᱷᱤᱨ ᱟᱢ ᱞᱟᱹᱭ ᱞᱟᱦᱟᱭ ᱛᱟᱞᱟᱝ ᱢᱮ, ᱠᱷᱟᱥ ᱠᱷᱚᱵᱚᱨ ᱡᱟᱦᱟᱸ ᱛᱮᱫᱚ ᱡᱮᱢᱚᱱ ᱦᱚᱲ ᱠᱚ ᱢᱳᱴᱤᱵᱷᱮᱴᱚᱜ, ᱟᱨ ᱥᱟᱶᱛᱮ ᱩᱥᱠᱮ ᱵᱟᱫ ᱛᱮ ᱤᱧ ᱛᱚᱨᱚᱯ ᱥᱮᱫ ᱠᱷᱚᱱ ᱡᱟᱦᱟᱱᱟᱜ ᱢᱳᱴᱤᱵᱷᱮᱴ ᱟᱸᱡᱚᱢᱚᱜᱼᱟ, ᱚᱱᱟ ᱤᱧ ᱦᱟᱸᱜ ᱤᱧ ᱞᱟᱹᱭ ᱜᱮᱭᱟ᱾ ᱛᱚ ᱟᱢ ᱛᱚᱨᱚᱯ ᱥᱮᱫ ᱠᱷᱚᱱ ᱞᱟᱹᱭ ᱛᱟᱞᱟᱝ ᱢᱮ᱾ ᱟᱪᱪᱷᱟ, ᱤᱧ ᱫᱚ ᱵᱚᱞᱮ ᱟᱢ ᱴᱷᱮᱡ ᱜᱮ ᱠᱩᱠᱞᱤ ᱞᱮᱠᱟ ᱜᱤᱧ ᱫᱚᱦᱚᱭᱮᱫᱟ᱾ ᱦᱮᱸ, ᱦᱮᱸ᱾ ᱵᱚᱞᱮ ᱡᱮᱥᱮ ᱟᱵᱚ ᱡᱟᱦᱟᱸ ᱛᱤᱱᱟᱹᱜ ᱜᱮ ᱢᱮᱱᱟᱜ ᱵᱚᱱᱟ, ᱥᱮ ᱥᱴᱩᱰᱮᱱᱴ ᱵᱚᱱ ᱦᱩᱭᱩᱜ, ᱥᱮ ᱪᱟᱦᱮ ᱢᱤᱫ ᱦᱚᱲ ᱵᱚᱱ ᱦᱩᱭᱩᱜ, ᱦᱮᱸ? ᱦᱮᱸ, ᱦᱮᱸ᱾ ᱟᱵᱚ ᱵᱚᱞᱮ ᱯᱚᱨᱭᱟᱵᱚᱨᱚᱱ ᱱᱚᱝᱠᱟ ᱦᱤᱡᱩᱜ ᱠᱟᱱᱟ, ᱥᱮ ᱟᱵᱚ ᱱᱚᱝᱠᱟ ᱵᱚᱱ ᱤᱭᱟᱹ ᱵᱚᱱ ᱛᱟᱦᱮᱱᱟ, ᱦᱚᱲ ᱵᱚᱞᱮ ᱟᱭᱢᱟ ᱨᱚᱠᱚᱢ ᱱᱮᱜᱮᱴᱤᱵᱷ ᱥᱮ ᱚᱱᱠᱟ ᱱᱟᱠᱟᱨᱟᱛᱢᱚᱠ ᱵᱤᱪᱟᱨ ᱦᱤᱡᱩᱜ ᱠᱟᱱᱟ᱾ ᱟᱫᱚ ᱚᱱᱟ ᱠᱷᱚᱡ ᱵᱚᱞᱮ ᱦᱟᱢᱮᱥᱟ ᱟᱵᱚᱣᱟᱜ ᱡᱟᱦᱟᱸ ᱢᱮᱱ ᱯᱷᱳᱠᱟᱥ ᱠᱟᱱᱟ, ᱚᱱᱟ ᱨᱮ ᱪᱮᱫ ᱞᱮᱠᱟ ᱵᱟᱱᱟᱣ ᱠᱟᱛᱮ ᱵᱚᱱ ᱫᱚᱦᱚᱭ, ᱥᱮ ᱚᱱᱟ ᱨᱮᱱᱟᱜ ᱮᱪᱤᱵᱷᱢᱮᱱᱴ ᱥᱮ ᱚᱱᱟ ᱧᱟᱢ ᱨᱮᱱᱟᱜ ᱪᱮᱫ ᱞᱮᱠᱟ ᱠᱩᱨᱩᱢᱩᱴᱩ ᱵᱚᱞᱮ ᱤᱭᱟᱹ ᱞᱟᱜᱟᱛᱟᱨ ᱛᱟᱦᱮᱱ᱾ ᱦᱮᱸ, ᱦᱮᱸ᱾ ᱚᱱᱮ ᱚᱱᱟ ᱵᱚᱞᱮ ᱪᱮᱫ ᱞᱮᱠᱟ ᱞᱮᱠᱷᱟᱡ ᱢᱚᱡᱽ ᱦᱩᱭᱩᱜᱼᱟ ᱵᱚᱞᱮ? ᱟᱪᱪᱷᱟ, ᱟᱪᱪᱷᱟ, ᱚᱱᱠᱟᱱ ᱠᱩᱠᱞᱤᱢ ᱫᱚᱦᱚ ᱠᱮᱫ ᱛᱟᱞᱟᱝᱟ ᱵᱟᱝ? ᱦᱮᱸ, ᱦᱮᱸ᱾ ᱴᱷᱤᱠ ᱜᱮᱭᱟ, ᱛᱚ ᱠᱳᱭ ᱵᱟᱛ ᱵᱟᱝ ᱠᱟᱱᱟ᱾ ᱛᱚ ᱤᱧ ᱛᱚᱨᱚᱯ ᱥᱮᱫ ᱠᱷᱚᱱ ᱡᱟᱦᱟᱸᱧ ᱞᱟᱹᱭᱫᱟ ᱦᱟᱸᱜ, ᱛᱚ ᱱᱚᱣᱟ ᱠᱚ ᱵᱟᱠᱷᱨᱟ ᱛᱮᱜᱮ ᱟᱢ ᱡᱟᱦᱟᱸᱢ ᱢᱤᱛᱟᱹᱧ ᱠᱟᱱ ᱛᱟᱞᱟᱝ, ᱦᱮᱸ᱾ ᱛᱚ ᱱᱚᱣᱟ ᱠᱷᱚᱡ ᱜᱮ ᱵᱚᱞᱮ ᱟᱵᱚ ᱱᱤᱛᱚᱜ ᱥᱴᱩᱰᱮᱱᱴ ᱞᱟᱭᱤᱯᱷ ᱨᱮ ᱦᱮᱸ᱾ ᱟᱵᱚ ᱠᱚᱵᱚᱱ ᱯᱟᱲᱦᱟᱜ ᱠᱟᱱ ᱜᱮᱭᱟ ᱥᱮ? ᱦᱮᱸ᱾ ᱟᱨ ᱯᱟᱲᱦᱟᱣ ᱠᱟᱛᱮ ᱦᱟᱭ ᱞᱮᱵᱮᱞ ᱵᱚᱱ ᱫᱮᱡᱚᱜ ᱠᱟᱱ ᱜᱮᱭᱟ᱾ ᱡᱟᱦᱟᱸᱭ ᱫᱚ ᱢᱮᱴᱨᱤᱠ ᱮ ᱯᱟᱥ ᱠᱮᱫᱟ, ᱤᱱᱴᱟᱨ ᱮ ᱯᱟᱥ ᱠᱮᱫᱟ, ᱵᱤᱮ ᱯᱟᱥ ᱠᱮᱫᱟ, ᱡᱟᱦᱟᱸᱭ ᱮᱢᱮ ᱨᱮᱠᱚ ᱯᱟᱲᱦᱟᱜ ᱠᱟᱱᱟ, ᱡᱟᱦᱟᱸ ᱫᱚ ᱮᱢᱮ ᱦᱚᱸᱠᱚ ᱯᱟᱥ ᱠᱟᱫᱟ, ᱵᱤᱮᱰ ᱦᱚᱸᱠᱚ ᱯᱟᱲᱦᱟᱣ ᱠᱟᱜᱼᱟ᱾ ᱦᱮᱸ᱾ ᱠᱤᱱᱛᱩ ᱧᱮᱞ ᱠᱚᱣᱟᱢ ᱵᱚᱞᱮ ᱡᱟᱦᱟᱸᱭ ᱫᱚ ᱠᱚ ᱫᱩᱲᱩᱵ ᱜᱮ ᱢᱮᱱᱟᱜ ᱠᱚᱣᱟ, ᱟᱠᱚ ᱢᱟᱱᱮ ᱱᱚᱠᱨᱤ ᱪᱟᱹᱠᱨᱤ ᱵᱟᱠᱚ ᱧᱟᱢᱮᱫ ᱠᱟᱱᱟ ᱡᱟᱦᱟᱸᱭ ᱫᱚ᱾ ᱦᱮᱸ᱾ ᱟᱨ ᱡᱟᱦᱟᱸᱭ ᱫᱚ ᱱᱚᱠᱨᱤ ᱪᱟᱹᱠᱨᱤ ᱠᱚ ᱧᱟᱢᱮᱫ ᱠᱟᱱᱟ, ᱟᱹᱰᱤ ᱵᱷᱟᱹᱞᱤ ᱜᱮᱭᱟ᱾ ᱡᱟᱦᱟᱸᱭ ᱫᱚ ᱟᱹᱰᱤ, ᱢᱟᱱᱮ ᱡᱟᱦᱟᱸᱭ ᱠᱚ ᱧᱟᱢᱮᱫ ᱠᱟᱱᱟ ᱩᱱᱠᱩ ᱫᱚ ᱵᱷᱟᱹᱞᱤ ᱜᱮ, ᱟᱨ ᱡᱟᱦᱟᱸᱭ ᱵᱟᱠᱚ ᱧᱟᱢ ᱮᱫᱟ ᱩᱱᱠᱩ ᱫᱚ, ᱩᱱᱠᱩ ᱞᱟᱹᱜᱤᱫ ᱛᱷᱚᱲᱟ ᱫᱤᱠᱠᱟᱛ ᱢᱮᱱᱟᱜᱼᱟ᱾ ᱛᱚ ᱩᱱᱠᱩ ᱦᱚᱸ ᱟᱠᱚ ᱛᱟᱞᱟ ᱨᱮᱠᱚ ᱦᱩᱫᱤᱥ ᱧᱟᱢᱮᱫ ᱠᱟᱱᱟ ᱡᱮ ᱢᱮᱱᱛᱮ ᱥᱟᱞᱟ ᱯᱟᱲᱦᱟᱣ ᱠᱟᱛᱮ ᱵᱚᱞᱮ ᱤᱱᱟᱹᱜ ᱯᱟᱲᱦᱟᱣ ᱠᱟᱛᱮ ᱨᱮᱦᱚᱸ ᱪᱮᱫ ᱦᱚᱸ ᱵᱟᱝ ᱧᱟᱢᱚᱜ ᱠᱟᱱᱟ, ᱵᱟᱝ ᱧᱟᱢᱚᱜ, ᱟᱹᱰᱤ ᱢᱩᱥᱠᱤᱞ᱾ ᱟᱨ ᱛᱚ ᱞᱟᱭᱤᱯᱷ ᱫᱚ ᱪᱮᱫ ᱞᱮᱠᱟᱛᱮ ᱵᱚᱱ ᱜᱩᱡᱟᱹᱨᱟ, ᱱᱚᱜᱼᱚ ᱱᱚᱣᱟ ᱟᱹᱰᱤ ᱜᱮᱠᱚ ᱩᱱᱠᱩ ᱠᱚ ᱪᱟᱹᱭ ᱠᱟᱱᱟ ᱵᱚᱞᱮ ᱞᱟᱭᱤᱯᱷ ᱪᱮᱫ ᱞᱮᱠᱟᱛᱮ ᱵᱚᱱ ᱜᱩᱡᱟᱹᱨᱟ᱾ ᱟᱨ ᱯᱞᱟᱥ ᱚᱱᱠᱟᱱ ᱡᱤᱱᱤᱥ ᱮᱪᱤᱵᱷᱢᱮᱱᱴ ᱥᱟᱱᱟᱭᱮᱫ ᱠᱚᱣᱟ, ᱡᱟᱦᱟᱸ ᱛᱮᱫᱚ ᱟᱠᱚ ᱥᱟᱠᱥᱮᱥ ᱠᱚ ᱧᱟᱢ ᱢᱟ, ᱯᱚᱭᱥᱟ ᱴᱟᱠᱟ ᱛᱮᱠᱚ ᱨᱳᱡᱽᱜᱟᱨ ᱢᱟ, ᱵᱷᱟᱞᱮ ᱢᱟ, ᱟᱨ ᱦᱟᱭ ᱞᱮᱵᱮᱞ ᱠᱚ ᱫᱮᱡᱚᱜ ᱢᱟ᱾ ᱟᱨ ᱚᱱᱠᱟ ᱟᱢ ᱦᱚᱸᱢ ᱠᱳᱥᱤᱥᱮᱫ ᱠᱟᱱ ᱜᱮᱭᱟ ᱡᱟᱹᱱᱤᱡ, ᱢᱮᱱᱫᱟᱢ ᱤᱧ ᱡᱮᱢᱚᱱ ᱡᱟᱦᱟᱱᱟᱜ ᱡᱤᱱᱤᱥᱤᱧ ᱮᱪᱤᱵᱷ ᱢᱟ ᱟᱨ ᱞᱟᱦᱟ ᱥᱮᱫ ᱤᱧ ᱯᱟᱲᱦᱟᱣ ᱢᱟ, ᱯᱚᱭᱥᱟ ᱴᱟᱠᱟ ᱦᱩᱭᱩᱜ ᱢᱟ᱾ ᱚᱱᱠᱟ ᱜᱮ ᱤᱧ ᱦᱚᱸᱧ ᱦᱩᱫᱤᱥᱮᱫ ᱠᱟᱱᱟ, ᱤᱧ ᱦᱚᱸᱧ ᱡᱟᱦᱟᱱᱟᱜ ᱤᱧ ᱮᱪᱤᱵᱷ ᱢᱟ, ᱞᱟᱦᱟ ᱥᱮᱫ ᱤᱧ ᱯᱟᱲᱦᱟᱜ ᱢᱟ᱾ ᱦᱮᱸ᱾ ᱢᱮᱱᱠᱷᱟᱱ ᱚᱱᱟ ᱥᱟᱠᱥᱮᱥ ᱠᱮ ᱵᱤᱪ ᱨᱮ ᱟᱹᱰᱤ ᱜᱟᱱ ᱦᱚᱲ ᱫᱚ, ᱟᱵᱚ ᱵᱚᱱ ᱢᱮᱱ ᱜᱮᱭᱟ ᱟᱨ ᱡᱚᱛᱚ ᱦᱚᱲ ᱵᱚᱱ ᱵᱟᱲᱟᱭ ᱜᱮᱭᱟ ᱥᱮ, ᱵᱚᱞᱮ ᱟᱵᱚ ᱫᱚᱵᱚᱱ ᱞᱟᱡᱟᱜ ᱛᱟᱦᱮᱱᱟ, ᱡᱟᱦᱟᱱᱟᱜ ᱠᱟᱹᱢᱤ ᱜᱮᱵᱚᱱ ᱞᱟᱡᱟᱜ ᱛᱟᱦᱮᱱᱟ ᱟᱵᱚ ᱦᱚᱲ ᱦᱚᱯᱚᱱ ᱫᱚ᱾ ᱦᱮᱸ᱾ ᱛᱚ ᱱᱚᱜᱼᱚ ᱱᱚᱣᱟ ᱢᱤᱫᱴᱮᱡ ᱡᱟᱦᱟᱸ ᱠᱟ ᱞᱟᱡᱟᱣ ᱠᱟᱱᱟ ᱵᱟᱝ, ᱱᱚᱣᱟ ᱜᱮ ᱟᱢ ᱫᱚ ᱥᱚᱵ ᱠᱷᱚᱡ, ᱢᱟᱱᱮ ᱟᱢ ᱫᱚ ᱞᱟᱛᱟᱨ ᱥᱮᱢ ᱧᱩᱨᱩᱜ ᱠᱟᱱᱟ᱾ ᱦᱮᱸ, ᱵᱚᱞᱮ, ᱢᱟᱱᱮ, ᱥᱚᱵᱥᱮ ᱞᱟᱹᱴᱩ ᱠᱚᱢᱡᱳᱨᱤ ᱫᱚ ᱱᱚᱣᱟ ᱠᱟᱱ ᱛᱟᱵᱚᱱᱟ᱾ ᱦᱮᱸ, ᱟᱨ ᱟᱵᱚ ᱵᱚᱱ ᱢᱮᱱ ᱛᱟᱦᱮᱱ ᱜᱮᱭᱟ ᱥᱮ, ᱡᱮ ᱢᱮᱱᱛᱮ ᱤᱧ ᱪᱮᱛᱟᱱ ᱨᱮ ᱫᱩᱥᱢᱟᱱ ᱢᱮᱱᱟᱜ ᱠᱚᱣᱟ, ᱦᱟᱹᱱᱤ ᱪᱮᱛᱟᱱ ᱨᱮ ᱫᱩᱥᱢᱟᱱ ᱢᱮᱱᱟᱜ ᱠᱚᱣᱟ᱾ ᱦᱮᱸ, ᱚᱱᱟ ᱠᱷᱟᱹᱛᱤᱨ ᱱᱚᱣᱟ ᱵᱟᱝ ᱦᱩᱭᱩᱜ ᱠᱟᱱ ᱛᱤᱧᱟᱹ, ᱦᱟᱱᱟ ᱵᱟᱝ ᱦᱩᱭᱩᱜ ᱠᱟᱱ ᱛᱤᱧᱟᱹ᱾ ᱛᱚ ᱱᱚᱣᱟ ᱦᱚᱸ ᱵᱚᱦᱩᱛ ᱟᱯᱱᱟᱨ ᱩᱯᱚᱨ ᱨᱮ ᱢᱤᱫᱴᱮᱱ ᱱᱮᱜᱮᱴᱤᱵᱷ ᱛᱷᱤᱝᱠᱤᱝ ᱠᱟᱱᱟ᱾ ᱦᱮᱸ᱾ ᱟᱨ ᱤᱧ ᱵᱷᱤᱰᱤᱭᱳ ᱢᱤᱫᱴᱮᱱ ᱵᱮᱱᱟᱣ ᱟᱠᱟᱫ ᱜᱮᱭᱟ, ᱤᱧ ᱢᱤᱫᱴᱮᱱ ᱵᱷᱤᱰᱤᱭᱳ ᱦᱟᱸᱜ ᱯᱮ ᱧᱮᱞ ᱛᱤᱧᱟᱹ᱾ ᱵᱚᱞᱮ ᱤᱧ ᱢᱤᱫᱴᱮᱱ ᱵᱷᱤᱰᱤᱭᱳᱧ ᱵᱮᱱᱟᱣ ᱟᱠᱟᱫᱟ ᱡᱮ ᱢᱮᱱᱛᱮ ᱟᱢ ᱞᱟᱛᱟᱨ ᱨᱮ ᱟᱨᱚ ᱦᱚᱲ ᱢᱮᱱᱟᱜ ᱠᱚᱣᱟ ᱡᱟᱦᱟᱸᱭ ᱫᱚ ᱟᱢ ᱠᱚ ᱧᱩᱨᱩ ᱞᱟᱹᱜᱤᱫ ᱩᱱᱠᱩ ᱤᱭᱟᱹ, ᱢᱟᱱᱮ ᱟᱢᱨᱮᱱ ᱫᱩᱥᱢᱟᱱ ᱢᱮᱱᱟᱜ ᱠᱚᱣᱟ᱾ ᱦᱮᱸ, ᱢᱮᱱᱠᱷᱟᱱ ᱡᱟᱦᱟᱸ ᱠᱟᱛᱷᱟᱧ ᱞᱟᱹᱭᱫᱟ ᱦᱟᱸᱜ, ᱚᱱᱟ ᱛᱷᱚᱲᱟ ᱫᱷᱮᱭᱟᱱ ᱛᱮ ᱟᱸᱡᱚᱢ ᱛᱟᱞᱟᱝ ᱢᱮ, ᱦᱮᱸ? ᱦᱮᱸ, ᱦᱮᱸ᱾ ᱵᱷᱤᱰᱤᱭᱳ ᱦᱟᱸᱜ ᱮᱢ ᱧᱮᱞ ᱛᱤᱧᱟᱹ, ᱤᱧᱟᱹᱜ ᱵᱷᱤᱰᱤᱭᱳᱧ ᱵᱮᱱᱟᱣ ᱟᱠᱟᱫᱼᱟ᱾ ᱦᱮᱸ, ᱦᱮᱸ᱾ ᱟᱨ ᱵᱚᱞᱮ ᱵᱷᱤᱰᱤᱭᱳ ᱱᱚᱝᱠᱟᱧ ᱵᱮᱱᱟᱣ ᱟᱠᱟᱫᱼᱟ, ᱵᱚᱞᱮ ᱟᱵᱚ ᱦᱚᱲ ᱪᱮᱛᱟᱱ ᱨᱮ ᱟᱨᱚ ᱫᱩᱥᱢᱟᱱ ᱠᱚ ᱛᱟᱦᱮᱱᱟ, ᱡᱟᱦᱟᱸᱭ ᱫᱚ ᱟᱵᱚ ᱪᱮᱛᱟᱱ ᱥᱮᱫ ᱵᱟᱠᱚ ᱨᱟᱠᱟᱵ ᱦᱚᱪᱚ ᱟᱵᱚᱱᱟ᱾ ᱢᱮᱱᱠᱷᱟᱱ ᱱᱤᱭᱟᱹ ᱠᱷᱟᱥ ᱠᱟᱨ ᱨᱮ ᱢᱮᱱ ᱫᱩᱥᱢᱟᱱ ᱫᱚ ᱪᱮᱫ, ᱚᱠᱚᱭ ᱠᱟᱱᱟᱭ? ᱮᱴᱟᱜ ᱦᱚᱲ ᱦᱚᱸ ᱵᱟᱝ, ᱟᱢ ᱠᱟᱱᱟᱢ᱾ ᱟᱢ ᱢᱚᱛᱞᱚᱵ ᱟᱢ ᱠᱷᱩᱫ, ᱟᱢᱟᱜ ᱦᱚᱲᱢᱚ, ᱟᱢᱟᱜ ᱥᱚᱨᱤᱨ᱾